ᱡᱚᱦᱟᱨ ᱜᱮ, ᱟᱥᱟᱧ ᱥᱟᱱᱟᱢ ᱠᱚ ᱱᱟᱯᱟᱭ ᱢᱮᱱᱟᱜ ᱯᱮᱭᱟ᱾ ᱪᱮᱫ ᱞᱮᱠᱟ ᱯᱮ ᱧᱮᱞ ᱧᱟᱢ ᱮᱫᱟ, ᱱᱚᱣᱟ ᱢᱤᱫᱴᱟᱝ ᱯᱷᱩᱴᱵᱚᱞ ᱜᱨᱟᱣᱩᱱᱰ ᱠᱟᱱᱟ ᱟᱨ ᱱᱚᱰᱮ ᱫᱚ ᱯᱟᱥᱮᱡ ᱜᱟᱯᱟ ᱜᱟᱱ ᱠᱷᱚᱱ ᱯᱷᱩᱴᱵᱚᱞ ᱢᱮᱪ ᱦᱩᱭᱩᱜᱼᱟ᱾ ᱛᱚ ᱱᱚᱰᱮ ᱤᱧ ᱦᱚᱸᱧ ᱥᱮᱴᱮᱨ ᱠᱟᱱᱟ, ᱟᱭᱢᱟ ᱟᱭᱢᱟ ᱠᱚᱲᱟ ᱠᱚ ᱡᱟᱨᱣᱟ ᱟᱠᱟᱱᱟ᱾ ᱛᱚ ᱢᱤᱫ ᱵᱟᱨᱭᱟ ᱠᱟᱛᱷᱟ ᱚᱱᱠᱟᱱᱟᱜ ᱵᱚᱱ ᱥᱟᱣᱟᱞᱟ, ᱚᱠᱟᱴᱟᱜ ᱫᱚ ᱟᱵᱚᱣᱟᱜ ᱥᱚᱢᱟᱡᱽ ᱞᱟᱹᱜᱤᱫ ᱱᱤᱛ ᱪᱟᱞᱟᱜ ᱠᱟᱱᱟ ᱥᱮ ᱟᱵᱚᱣᱟᱜ ᱥᱚᱢᱟᱡᱽ ᱞᱟᱹᱜᱤᱫ ᱵᱷᱟᱜᱮ ᱦᱩᱭ ᱫᱟᱲᱮᱭᱟᱜᱼᱟ᱾ ᱟᱨ ᱥᱟᱶ ᱥᱟᱶ ᱛᱮᱵᱚᱱ ᱧᱮᱞᱟ ᱟᱵᱚᱨᱮᱱ ᱚᱠᱚᱭ ᱟᱹᱫᱤᱵᱟᱹᱥᱤ ᱠᱚᱲᱟ ᱠᱚ ᱠᱟᱱᱟ ᱠᱚ, ᱡᱩᱣᱟᱹᱱ ᱠᱚ ᱠᱟᱱᱟ ᱠᱚ, ᱥᱮ ᱥᱟᱶ ᱥᱟᱶᱛᱮ ᱟᱵᱚᱨᱮᱱ ᱚᱠᱚᱭ ᱟᱹᱫᱤᱵᱟᱹᱥᱤ ᱥᱚᱢᱟᱡᱽ ᱨᱮᱵᱚᱱ ᱛᱟᱦᱮᱱ ᱠᱟᱱ, ᱥᱟᱱᱛᱟᱲ ᱟᱹᱫᱤᱵᱟᱹᱥᱤ ᱥᱚᱢᱟᱡᱽ ᱨᱮᱵᱚᱱ ᱛᱟᱦᱮᱱ ᱠᱟᱱ, ᱟᱵᱚ ᱪᱮᱫ ᱪᱮᱫ ᱠᱚᱵᱚᱱ ᱵᱟᱰᱟᱭᱟ ᱟᱵᱚᱣᱟᱜ ᱥᱚᱢᱟᱡᱽ ᱵᱟᱵᱚᱫ ᱛᱮ, ᱵᱟᱥ ᱡᱮᱱᱟᱨᱮᱞ ᱱᱚᱞᱮᱡᱽ ᱞᱮᱠᱟ ᱛᱟᱦᱮᱱᱟ᱾ ᱧᱮᱞ ᱛᱟᱵᱚᱱ ᱯᱮ ᱱᱟᱦᱟᱜ ᱟᱨ ᱪᱮᱫ ᱠᱚ ᱞᱟᱹᱭ ᱟᱵᱚᱱᱟ᱾ ᱛᱚ ᱟᱢ ᱞᱟᱹᱭ ᱟᱵᱚᱱ ᱢᱮ, ᱟᱵᱚᱣᱟᱜ ᱟᱹᱫᱤᱵᱟᱹᱥᱤ ᱥᱚᱢᱟᱡᱽ ᱨᱮ ᱛᱤᱱᱟᱹᱜ ᱜᱟᱱ ᱯᱚᱨᱚᱵᱽ ᱢᱮᱱᱟᱜᱼᱟ? ᱥᱚᱨᱦᱟᱭ ᱯᱚᱨᱚᱵᱽ ᱛᱟᱦᱮᱱ ᱠᱟᱱᱟ, ᱵᱟᱦᱟ ᱯᱚᱨᱚᱵᱽ ᱛᱟᱦᱮᱱ ᱠᱟᱱᱟ, ᱟᱭᱢᱟ ᱞᱮᱠᱟᱱ ᱯᱚᱨᱚᱵᱽ ᱛᱟᱦᱮᱱ ᱠᱟᱱᱟ, ᱟᱨ ᱡᱟᱹᱥᱛᱤ ᱠᱟᱭᱛᱮ ᱤᱧ ᱦᱚᱸ ᱤᱱᱟᱹᱜ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ, ᱢᱤᱫᱴᱟᱝ ᱤᱧ ᱠᱩᱞᱤ ᱠᱚᱢᱟ, ᱟᱨ ᱡᱟᱦᱟᱸᱭ ᱠᱚ ᱡᱩᱫᱤ ᱠᱚᱲᱟ ᱢᱮᱱᱟᱜ ᱠᱚᱣᱟ ᱟᱨᱦᱚᱸᱧ ᱠᱩᱞᱤ ᱠᱚᱣᱟ, ᱡᱮ ᱟᱵᱚᱣᱟᱜ ᱥᱚᱢᱟᱡᱽ ᱨᱮᱭᱟᱜ ᱯᱚᱨᱚᱵᱽ ᱯᱚᱨᱵᱟᱥ ᱟᱵᱚ ᱜᱮ ᱵᱟᱵᱚᱱ ᱵᱟᱰᱟᱭᱟ, ᱛᱚ ᱟᱵᱚ ᱟᱹᱫᱤᱵᱟᱹᱥᱤ ᱠᱟᱱᱟ ᱵᱚᱱ, ᱪᱮᱫ ᱛᱮᱠᱚ ᱩᱨᱩᱢ ᱵᱚᱱᱟ ᱟᱵᱚ ᱵᱚᱱ ᱟᱹᱫᱤᱵᱟᱹᱥᱤ ᱠᱟᱱᱟ? ᱢᱤᱫᱴᱟᱝ ᱱᱚᱰᱮ ᱡᱟᱦᱟᱸᱭ ᱮᱴᱟᱜ ᱡᱟᱹᱛ ᱮ ᱦᱮᱡ ᱞᱮᱱᱠᱷᱟᱱ ᱪᱮᱫ ᱛᱮᱵᱚᱱ ᱩᱨᱩᱢᱮᱭᱟ ᱱᱩᱭ ᱫᱚ ᱮᱴᱟᱜ ᱡᱟᱹᱛ ᱠᱟᱱᱟ, ᱥᱮ ᱪᱮᱫ ᱛᱮᱵᱚᱱ ᱵᱟᱰᱟᱭᱟ ᱟᱵᱚ ᱵᱚᱱ ᱟᱹᱫᱤᱵᱟᱹᱥᱤ ᱠᱟᱱᱟ? ᱦᱮᱸ, ᱟᱵᱚ ᱫᱚᱵᱚᱱ ᱟᱹᱫᱤᱵᱟᱹᱥᱤ ᱠᱟᱱᱟ᱾ ᱡᱚᱛᱚ ᱠᱷᱚᱡ ᱫᱚᱵᱚᱱ ᱩᱨᱩᱢᱚᱜᱼᱟ ᱟᱵᱚᱣᱟᱜ ᱯᱟᱹᱧᱪᱤ ᱟᱹᱰᱤ ᱡᱟᱹᱨᱩᱲ ᱜᱮᱭᱟ, ᱟᱹᱫᱤᱵᱟᱹᱥᱤ ᱦᱩᱭ ᱠᱟᱛᱮ ᱫᱚ ᱟᱹᱰᱤ ᱡᱟᱹᱨᱩᱲ ᱜᱮᱭᱟ᱾ ᱮᱥᱠᱮ ᱵᱟᱫ ᱵᱚᱱ ᱟᱹᱫᱤᱵᱟᱹᱥᱤ ᱫᱚᱵᱚᱱ ᱯᱟᱦᱪᱟᱱᱚᱜ ᱠᱟᱱᱟ᱾ ᱟᱨ ᱢᱤᱫᱴᱮᱡ ᱥᱤᱠᱷᱟᱹ ᱦᱚᱸ ᱡᱟᱹᱨᱩᱲ ᱠᱟᱱᱟ᱾ ᱟᱨ ᱤᱱᱟᱹ ᱥᱟᱶ ᱥᱟᱶᱛᱮ ᱯᱟᱹᱧᱪᱤ ᱢᱟ ᱡᱟᱦᱟᱸᱭ ᱠᱚ ᱰᱮᱸᱜᱟᱭ, 30 ᱡᱩᱱ ᱫᱚᱧ ᱧᱮᱞ ᱠᱟᱜ ᱠᱚᱣᱟ ᱵᱟᱝ, ᱵᱷᱚᱜᱽᱱᱟᱰᱤ ᱠᱚ ᱪᱟᱞᱟᱜᱼᱟ, ᱮᱴᱟᱜ ᱡᱟᱹᱛ ᱠᱚ ᱰᱮᱸᱜᱟᱣᱟ, ᱡᱚᱞᱦᱟ ᱦᱚᱸ ᱯᱟᱹᱧᱪᱤ ᱰᱮᱸᱜᱟᱣ ᱠᱟᱫᱟ, ᱥᱟᱶ ᱥᱟᱶᱛᱮ ᱛᱤᱞᱤ ᱦᱚᱸᱢ ᱧᱮᱞᱮᱭᱟ, ᱚᱠᱚᱭ ᱴᱷᱤᱠᱟᱹᱫᱟᱨ ᱵᱟ, ᱩᱱᱤ ᱦᱚᱸ ᱯᱟᱹᱧᱪᱤ ᱰᱮᱸᱜᱟᱣ ᱠᱟᱜᱼᱟ᱾ ᱯᱟᱹᱧᱪᱤ ᱰᱮᱸᱜᱟ ᱜᱮ ᱟᱵᱚᱣᱟᱜ ᱩᱯᱨᱩᱢ ᱫᱚ ᱡᱮ ᱟᱵᱚ ᱵᱚᱱ ᱟᱹᱫᱤᱵᱟᱹᱥᱤ ᱠᱟᱱᱟ, ᱥᱟᱱᱛᱟᱞ ᱠᱟᱱᱟ ᱵᱚᱱ᱾ ᱢᱤᱫᱴᱮᱱ ᱟᱵᱚᱣᱟᱜ ᱟᱹᱫᱤᱵᱟᱹᱥᱤ ᱨᱮᱭᱟᱜ ᱥᱚᱢᱟᱡᱽ ᱫᱚ ᱥᱮ ᱥᱤᱠᱷᱟᱹ ᱦᱚᱸ ᱦᱩᱭᱩᱜ ᱠᱟᱱᱟ, ᱥᱤᱠᱷᱟᱹ ᱦᱚᱸ ᱟᱹᱰᱤ ᱯᱟᱦᱪᱟᱱ ᱠᱟᱱ ᱛᱟᱵᱚᱱᱟ ᱟᱵᱚ ᱦᱚᱲ ᱦᱚᱯᱚᱱᱟᱜ ᱟᱹᱫᱤᱵᱟᱹᱥᱤᱭᱟᱜ᱾ ᱢᱤᱫᱴᱮᱱ ᱠᱟᱹᱴᱤᱡ ᱢᱟᱪᱷᱟ ᱟᱵᱚ ᱴᱷᱮᱱ ᱱᱚᱣᱟ ᱜᱮ ᱵᱷᱩᱞ ᱢᱮᱱᱟᱜᱼᱟ ᱡᱮ ᱟᱵᱚᱣᱟᱜ ᱥᱚᱢᱟᱡᱽ ᱨᱮ ᱛᱤᱱᱟᱹᱜ ᱜᱟᱱ ᱯᱚᱨᱚᱵᱽ ᱢᱮᱱᱟᱜᱼᱟ, ᱢᱟᱲᱟᱝ ᱨᱮ ᱱᱚᱣᱟ ᱵᱟᱵᱚᱱ ᱵᱟᱲᱟᱭᱟ᱾ ᱟᱵᱚᱣᱟᱜ ᱟᱹᱨᱤᱪᱟᱹᱞᱤ ᱜᱮ ᱠᱷᱩᱫ ᱵᱟᱵᱚᱱ ᱩᱨᱩᱢ ᱠᱟᱜᱼᱟ, ᱟᱵᱚ ᱟᱹᱨᱤᱪᱟᱹᱞᱤ ᱪᱮᱫ ᱠᱟᱱ ᱛᱟᱵᱚᱱᱟ᱾ ᱱᱚᱰᱮ ᱠᱚᱲᱟ ᱠᱚ ᱱᱤᱛ ᱠᱚ ᱫᱟᱹᱲ ᱪᱟᱵᱟ ᱠᱮᱫᱟ, ᱟᱨ ᱵᱟᱠᱷᱟᱱ ᱠᱩᱞᱤ ᱠᱮᱠᱚᱣᱟ ᱩᱱᱠᱩ ᱛᱤᱱᱟᱹᱜ ᱠᱚ ᱵᱟᱲᱟᱭᱟ᱾ ᱠᱟᱹᱴᱤᱡ ᱢᱟᱪᱷᱟ ᱠᱚᱲᱟ ᱠᱚ ᱵᱟᱹᱧ ᱧᱮᱞ ᱧᱟᱢᱮᱫ ᱠᱚᱣᱟ, ᱥᱮ ᱞᱟᱹᱴᱩ ᱢᱟᱪᱷᱟ ᱠᱚᱲᱟ᱾ ᱪᱚᱞᱚ, ᱚᱸᱰᱮ ᱢᱤᱫᱴᱟᱝ ᱫᱟᱫᱟ ᱢᱮᱱᱟᱭᱟ, ᱱᱩᱭ ᱴᱷᱮᱡ ᱠᱷᱚᱡ ᱥᱟᱫᱷᱟᱨᱚᱱ ᱥᱟᱣᱟᱞ ᱤᱧ ᱠᱩᱞᱤ ᱢᱮᱭᱟ, ᱟᱥᱟᱱ ᱥᱟᱣᱟᱞ, ᱟᱨ ᱞᱟᱹᱭ ᱢᱮ, ᱴᱷᱤᱠ ᱜᱮᱭᱟ? ᱟᱵᱚ ᱥᱚᱨᱦᱟᱭ ᱠᱟᱱᱟ, ᱛᱤᱱᱟᱹᱜ ᱫᱤᱱ ᱨᱮᱭᱟᱜ ᱛᱟᱦᱮᱱ ᱠᱟᱱᱟ? 5 ᱢᱟᱦᱟ ᱨᱮᱭᱟᱜ ᱥᱚᱨᱦᱟᱭ ᱠᱟᱱᱟ ᱥᱚᱨᱦᱟᱭ ᱫᱚ᱾ ᱟᱫᱚᱢ ᱦᱚᱲ ᱢᱟ 7 ᱫᱤᱱ ᱠᱚ ᱥᱚᱨᱦᱟᱭᱚᱜ ᱠᱟᱱᱟ᱾ ᱵᱚᱞᱮ ᱱᱚᱣᱟ ᱫᱚ ᱢᱤᱫᱴᱮᱡ ᱥᱚᱢᱟᱡᱽ ᱞᱮᱠᱟᱛᱮ ᱫᱚ 5 ᱢᱟᱦᱟ ᱨᱮᱭᱟᱜ ᱠᱟᱱ ᱜᱮᱭᱟ, ᱯᱩᱡᱟᱹ ᱟᱫᱷᱟᱨ ᱛᱮ ᱭᱟ ᱥᱚᱢᱟᱡᱽ ᱞᱮᱠᱟᱛᱮ᱾ ᱟᱫᱚ ᱪᱮᱫ ᱠᱚ ᱢᱮᱱᱟ, ᱵᱚᱞᱮ ᱢᱤᱢᱤᱫ ᱜᱚᱴᱮᱡ ᱜᱤᱱᱛᱤ ᱠᱚ ᱯᱩᱨᱟᱹᱣ ᱮᱫᱟ᱾ ᱟᱫᱚ ᱜᱤᱱᱛᱤ ᱫᱚ ᱢᱟᱱᱮ ᱵᱟᱨᱭᱟ ᱫᱚ ᱪᱷᱩᱴ ᱜᱮ ᱛᱟᱦᱮᱱ ᱠᱟᱱᱟ᱾ ᱟᱪᱪᱷᱟ, ᱢᱚᱬᱮ ᱢᱟᱦᱟ ᱨᱮᱭᱟᱜ ᱯᱚᱨᱚᱵᱽ ᱛᱟᱦᱮᱱ ᱠᱟᱱ ᱛᱟᱵᱚᱱᱟ ᱟᱵᱚᱣᱟᱜ ᱥᱚᱨᱦᱟᱭ᱾ ᱥᱟᱱᱟᱢ ᱠᱷᱚᱱ ᱢᱟᱨᱟᱝ ᱩᱛᱟᱹᱨ ᱯᱚᱨᱚᱵᱽ ᱫᱚ ᱚᱠᱟᱴᱟᱜ ᱠᱟᱱ ᱛᱟᱵᱚᱱᱟ? ᱢᱟᱨᱟᱝ ᱩᱛᱟᱹᱨ ᱯᱚᱨᱚᱵᱽ ᱫᱚ ᱮᱱᱛᱮ ᱟᱵᱚᱣᱟᱜ ᱫᱚ ᱥᱚᱨᱦᱟᱭ ᱜᱮ ᱦᱚᱲ ᱦᱚᱯᱚᱱ ᱨᱮᱢᱟ, ᱟᱨ ᱥᱚᱨᱦᱟᱭ ᱞᱟᱦᱟᱨᱮ ᱢᱤᱫᱴᱮᱡ ᱥᱚᱨᱦᱟᱭ ᱧᱩᱛᱩᱢ ᱛᱮᱜᱮ ᱠᱟᱹᱞᱤ ᱦᱚᱸ ᱢᱟᱱᱟᱜ ᱠᱟᱱᱟ᱾ ᱟᱫᱚ ᱯᱟᱦᱞᱮ ᱥᱚᱨᱦᱟᱭ ᱫᱚ ᱠᱟᱹᱞᱤ ᱠᱟᱱ ᱜᱮᱭᱟ ᱟᱵᱚᱣᱟᱜ ᱫᱚ᱾ ᱤᱱᱟᱹᱜ ᱞᱟᱹᱴᱩ ᱫᱚ ᱵᱟᱝ, ᱰᱮᱴ ᱢᱟᱪᱷᱟᱧ ᱠᱩᱞᱤ ᱠᱮᱫ ᱢᱮᱭᱟ ᱡᱮ ᱟᱵᱚᱣᱟᱜ ᱯᱚᱨᱚᱵᱽ ᱫᱚ ᱚᱠᱟᱴᱟᱜ ᱢᱟᱨᱟᱝ ᱩᱛᱟᱹᱨᱟ? ᱥᱚᱨᱦᱟᱭ ᱜᱮ ᱢᱟᱨᱟᱝᱟ ᱥᱮ ᱥᱚᱨᱦᱟᱭ ᱠᱷᱚᱱ ᱮᱴᱟᱜᱟᱜ ᱟᱨᱦᱚᱸ ᱢᱟᱨᱟᱝ ᱯᱚᱨᱚᱵᱽ ᱢᱮᱱᱟᱜ ᱛᱟᱵᱚᱱᱟ? ᱞᱟᱹᱴᱩ ᱩᱛᱟᱹᱨ ᱫᱚ ᱛᱮ ᱢᱟᱨᱟᱝ ᱫᱚ ᱥᱚᱨᱦᱟᱭ ᱜᱮ ᱟᱵᱚᱣᱟᱜ ᱫᱚ ᱞᱟᱹᱴᱩᱣᱟ᱾ ᱦᱚᱲ ᱦᱚᱯᱚᱱᱟᱜ ᱨᱮᱭᱟᱜ ᱫᱚ, ᱟᱛᱳ ᱥᱚᱢᱟᱡᱽ ᱨᱮᱭᱟᱜ ᱫᱚ ᱥᱚᱨᱦᱟᱭ ᱫᱚ ᱛᱮ ᱚᱱᱮ ᱢᱟᱨᱟᱝ ᱫᱚ ᱜᱮ ᱞᱟᱹᱴᱩᱣᱟ᱾ ᱟᱪᱪᱷᱟ, ᱦᱟᱸᱰᱮ ᱢᱟᱨᱟᱝᱵᱟ ᱛᱟᱹᱠᱤᱱ ᱠᱩᱞᱤ ᱠᱤᱱᱟ, ᱩᱱᱠᱤᱱ ᱵᱟᱹᱠᱤᱱ ᱦᱤᱡᱩᱜ ᱠᱟᱱᱟ, ᱤᱧ ᱜᱤᱧ ᱪᱟᱞᱟᱜᱼᱟ ᱚᱸᱰᱮ᱾ ᱚᱸᱰᱮ ᱫᱟᱫᱟᱭ ᱞᱟᱹᱭ ᱠᱮᱫᱟ ᱥᱚᱨᱦᱟᱭ ᱞᱟᱹᱴᱩᱣᱟ, ᱥᱚᱨᱦᱟᱭ ᱞᱟᱹᱴᱩᱣᱟ, ᱵᱟᱦᱟ ᱞᱟᱹᱴᱩᱣᱟ, ᱚᱠᱟᱴᱟᱜ ᱞᱟᱹᱴᱩᱣᱟ? ᱥᱚᱨᱦᱟᱭ ᱟᱨ ᱵᱟᱦᱟ ᱛᱮ, ᱵᱟᱦᱟ ᱜᱮ ᱢᱟᱨᱟᱝᱟ ᱫᱚ, ᱢᱟᱨᱟᱝ ᱫᱚ᱾ ᱫᱟᱫᱟ, ᱠᱟᱛᱷᱟ ᱵᱟᱝ ᱡᱩᱨᱤᱜ ᱠᱟᱱ ᱛᱟᱵᱮᱱᱟ, ᱦᱤᱡᱩᱜ ᱢᱮ ᱟᱢ, ᱟᱢ ᱦᱮᱡ ᱞᱮᱱ ᱢᱮ᱾ ᱥᱚᱨᱦᱟᱭ ᱦᱚᱸ ᱢᱟᱨᱟᱝ ᱜᱮᱭᱟ ᱟᱨ ᱵᱟᱦᱟ ᱦᱚᱸ ᱟᱹᱥᱞᱤᱭᱟᱜ ᱠᱟᱱᱟ ᱵᱟᱦᱟ ᱯᱚᱨᱚᱵᱽ ᱫᱚ᱾ ᱚᱠᱟᱴᱟᱜ ᱢᱟᱨᱟᱝ? ᱵᱟᱦᱟ ᱯᱚᱨᱚᱵᱽ᱾ ᱵᱟᱦᱟ ᱯᱚᱨᱚᱵᱽ ᱢᱟᱨᱟᱝᱟ ᱥᱮ ᱵᱟᱝ? ᱟᱨ ᱯᱟᱥᱮᱡ ᱥᱟᱹᱨᱤ ᱠᱟᱛᱷᱟᱢ ᱨᱚᱲ ᱮᱫᱟ, ᱟᱭᱢᱟ ᱦᱚᱲᱟᱜ ᱚᱱᱠᱟ ᱡᱚᱵᱟᱵ ᱠᱟᱱᱟ, ᱵᱟᱦᱟ ᱜᱮ ᱢᱟᱨᱟᱝᱟ, ᱱᱚᱣᱟ ᱡᱩᱨᱤᱜ ᱠᱟᱱ ᱛᱮ ᱯᱟᱥᱮᱡ ᱟᱢ ᱥᱟᱹᱨᱤ ᱠᱟᱛᱷᱟᱢ ᱨᱚᱲ ᱠᱟᱜᱼᱟ, ᱚᱱᱟ ᱵᱟᱦᱟ ᱜᱮ ᱢᱟᱨᱟᱝᱟ ᱥᱮ ᱵᱟᱝ? ᱢᱟᱨᱟᱝ ᱫᱚ ᱢᱟᱨᱟᱝ ᱜᱮᱭᱟ ᱮᱱᱛᱮᱫ᱾ ᱫᱚᱥᱟᱨᱟᱜ ᱤᱧ ᱠᱩᱞᱤ ᱢᱮᱭᱟ, ᱵᱚᱞᱮ ᱵᱷᱟᱜᱮ ᱠᱟᱛᱷᱟᱢ ᱨᱚᱲ ᱠᱟᱜᱼᱟ᱾ ᱟᱪᱪᱷᱟ, ᱥᱚᱨᱦᱟᱭ ᱫᱚ 5 ᱢᱟᱦᱟ ᱨᱮᱭᱟᱜ ᱥᱮ 7 ᱫᱤᱱ ᱨᱮᱭᱟᱜ ᱛᱟᱦᱮᱱ ᱠᱟᱱᱟ? ᱚᱸᱰᱮ ᱫᱟᱫᱟᱧ ᱠᱩᱞᱤᱭᱮᱫᱟ ᱱᱚᱣᱟ ᱥᱟᱣᱟᱞ, ᱩᱱᱤ ᱟᱸᱡᱚᱢ ᱠᱟᱜ ᱠᱚ ᱪᱮᱫ ᱞᱮᱠᱟ ᱢᱟᱦᱟ ᱜᱮ ᱢᱮᱱᱟᱜᱼᱟ, ᱟᱫᱚ ᱚᱠᱚᱭ ᱫᱚᱠᱚ ᱟᱲᱟᱜ ᱠᱟᱱᱟ 2 ᱫᱤᱱ ᱜᱟᱱ᱾ 2 ᱫᱤᱱ ᱠᱚ ᱟᱲᱟᱜ᱾ ᱟᱪᱪᱷᱟ, ᱥᱚᱨᱦᱟᱭ ᱨᱮᱭᱟᱜ 5 ᱢᱟᱦᱟ ᱨᱮᱭᱟᱜ ᱢᱤᱢᱤᱫ ᱫᱤᱱ ᱞᱮᱠᱷᱟᱣᱟᱹᱧ ᱢᱮ᱾ ᱮᱦᱚᱵ ᱦᱤᱞᱳᱜ ᱪᱮᱫ ᱠᱚ ᱪᱤᱠᱟᱹᱭᱟ, ᱫᱚᱥᱟᱨ ᱦᱤᱞᱳᱜ ᱪᱮᱫ, ᱛᱮᱥᱟᱨ ᱪᱮᱫ, ᱯᱩᱱᱟᱜ, ᱢᱚᱬᱮᱭᱟᱜ ᱫᱤᱱ ᱪᱮᱫ? ᱢᱤᱫ ᱫᱤᱱ ᱫᱚ ᱩᱢ ᱰᱟᱹᱵᱽᱨᱟᱹ᱾ ᱮᱦᱚᱵ ᱦᱤᱞᱳᱜ? ᱩᱢ ᱰᱟᱹᱵᱽᱨᱟᱹ᱾ ᱚᱱᱟ ᱫᱚᱥᱟᱨ ᱦᱤᱞᱳᱜ? ᱵᱚᱸᱜᱟ ᱯᱩᱡᱟᱹᱜ ᱟᱠᱚ, ᱫᱟᱠᱟᱭᱟᱠᱚ᱾ ᱵᱚᱸᱜᱟ ᱯᱩᱡᱟᱹᱜ ᱫᱤᱱ ᱠᱟᱱᱟ ᱫᱟᱠᱟ ᱦᱤᱞᱳᱜ᱾ ᱟᱨ ᱧᱚᱜ ᱨᱚᱲ ᱢᱮ᱾ ᱵᱚᱸᱜᱟ ᱯᱩᱡᱟᱹᱜ ᱫᱤᱱ ᱠᱟᱱᱟ ᱫᱟᱠᱟ ᱦᱤᱞᱳᱜ᱾ ᱟᱨ ᱫᱚᱥᱟᱨ ᱦᱤᱞᱳᱜ ᱫᱚ ᱠᱷᱩᱱᱴᱟᱹᱣ᱾ ᱛᱮᱥᱟᱨ ᱦᱤᱞᱳᱜ ᱛᱚ ᱠᱷᱩᱱᱴᱟᱹᱣ? ᱠᱷᱩᱱᱴᱟᱹᱣ᱾ ᱦᱮᱸ᱾ ᱯᱩᱱᱟᱜ ᱨᱮ? ᱟᱨ ᱚᱸᱰᱮ ᱠᱷᱚᱡ ᱫᱚ ᱦᱩᱭᱱᱟ ᱦᱟᱹᱠᱩ ᱠᱟᱴᱠᱚᱢ ᱡᱟᱞᱮ ᱦᱩᱭᱩᱜ ᱠᱟᱱᱟ ᱢᱤᱫ ᱫᱤᱱ᱾ ᱟᱨ ᱢᱤᱫ ᱫᱤᱱ ᱦᱟᱹᱠᱩ ᱠᱟᱴᱠᱚᱢ᱾ ᱛᱚ ᱢᱩᱪᱟᱹᱫ ᱫᱤᱱ ᱨᱮ ᱥᱟᱠᱨᱟᱛ᱾ ᱦᱮᱸ, ᱥᱟᱠᱨᱟᱛ᱾ ᱟᱫᱚ ᱵᱩᱰᱷᱤ ᱡᱷᱩᱢᱩᱨ ᱚᱠᱟ ᱠᱷᱚᱡ ᱥᱟᱨᱮᱡ ᱮᱱᱟ? ᱚ, ᱵᱩᱰᱷᱤ ᱡᱷᱩᱢᱟᱹᱨ ᱫᱚ ᱢᱮᱱᱟᱜ ᱜᱮᱭᱟ ᱚᱱᱟ ᱫᱚ ᱮᱱᱛᱮ᱾ ᱚᱱᱟ ᱞᱟᱜᱟᱱ 6 ᱫᱤᱱ ᱦᱩᱭᱩᱜ ᱠᱟᱱ, ᱚᱱᱟ ᱫᱚᱠᱚ ᱞᱮᱠᱷᱟᱭᱟ ᱥᱮ ᱵᱟᱝ? ᱞᱮᱠᱷᱟᱭ ᱜᱮᱭᱟ ᱠᱚ ᱚᱱᱟ ᱫᱚ, ᱞᱮᱠᱷᱟ ᱫᱚ ᱮᱱᱛᱮ ᱵᱩᱰᱷᱤ ᱡᱷᱩᱢᱟᱹᱨ ᱦᱚᱸ᱾ ᱪᱚᱞᱚ ᱴᱷᱤᱠ ᱜᱮᱭᱟ᱾ ᱡᱟᱭᱜᱟ ᱨᱮᱫᱚ ᱵᱟᱠᱚ ᱡᱷᱩᱢᱩᱨ ᱫᱟ, ᱡᱟᱭᱜᱟ ᱡᱟᱭᱜᱟ ᱵᱟᱠᱚ ᱡᱷᱩᱢᱩᱨᱟ, ᱦᱮᱸ᱾ ᱪᱚᱞᱚ, ᱟᱹᱰᱤ ᱜᱷᱟᱹᱲᱤᱡ ᱵᱟᱹᱧ ᱥᱟᱣᱟᱞᱟ ᱥᱮ ᱟᱭᱢᱟ ᱨᱚᱲ ᱨᱮᱭᱟᱜ ᱢᱮᱱᱟᱜᱼᱟ, ᱢᱮᱱᱠᱷᱟᱱ ᱱᱚᱰᱮ ᱚᱠᱟ ᱞᱮᱠᱟᱛᱮ ᱡᱟᱣᱟᱵ ᱧᱮᱞᱚᱜ ᱠᱟᱱᱟ, ᱚᱱᱟ ᱟᱯᱮ ᱯᱮ ᱧᱮᱞ ᱫᱟᱲᱮᱭᱟᱜ ᱠᱟᱱᱟ᱾ ᱚᱱᱟ ᱤᱭᱟᱹᱛᱮ ᱵᱟᱹᱲᱛᱤ ᱥᱟᱣᱟᱞ ᱦᱚᱸ ᱵᱟᱝ ᱴᱷᱤᱠᱟ᱾ ᱚᱠᱟ ᱡᱟᱣᱟᱵ ᱩᱰᱩᱠᱚᱜ ᱡᱟᱹᱨᱩᱲ ᱠᱟᱱᱟ, ᱚᱱᱟ ᱵᱟᱝ ᱩᱰᱩᱠ ᱞᱮᱱᱟ᱾ ᱚᱱᱟ ᱤᱭᱟᱹᱛᱮ ᱛᱮᱦᱮᱧᱟᱜ ᱵᱷᱤᱰᱤᱭᱳ ᱱᱚᱰᱮ ᱵᱚᱱ ᱢᱩᱪᱟᱹᱫᱟ᱾ ᱧᱟᱯᱟᱢ ᱵᱚᱱ ᱟᱨᱦᱚᱸ ᱫᱟᱨᱟᱭ ᱠᱟᱱ ᱵᱷᱤᱰᱤᱭᱳ ᱨᱮ, ᱱᱚᱝᱠᱟ ᱜᱮ ᱥᱟᱸᱜᱮ ᱦᱚᱲ ᱛᱟᱞᱟᱨᱮ ᱟᱵᱚᱣᱟᱜ ᱟᱹᱨᱤᱪᱟᱹᱞᱤ ᱵᱟᱵᱚᱫ ᱠᱟᱛᱷᱟ ᱨᱮ᱾